ᱟᱨ ᱱᱚᱣᱟ ᱡᱟᱦᱟᱸ ᱨᱮ ᱱᱚᱰᱮ ᱥᱩᱨᱟᱹᱝ ᱛᱟᱦᱮᱸ ᱠᱟᱱᱟ, ᱥᱩᱨᱟᱹᱝ᱾ अच्छा, हाँ। अच्छा, इधर गड्ढा है। ᱟᱪᱪᱷᱟ, ᱟᱪᱪᱷᱟ, ᱟᱪᱪᱷᱟ᱾ ᱱᱚᱰᱮ ᱰᱷᱚᱰᱟ, ᱟᱹᱰᱤ ᱢᱟᱨᱟᱝ ᱰᱷᱚᱰᱟ ᱛᱟᱦᱮᱸ ᱠᱟᱱᱟ, ᱱᱚᱰᱮ ᱠᱷᱚᱱ ᱥᱩᱨᱟᱹᱝ ᱵᱮᱱᱟᱣ ᱟᱠᱟᱱ ᱛᱟᱦᱮᱱᱟ ᱟᱨ ᱱᱚᱰᱮ ᱠᱷᱚᱱ ᱰᱟᱭᱨᱮᱠᱴ ᱦᱟᱸᱰᱮ ᱥᱩᱵᱚᱨᱱᱚᱨᱮᱠᱷᱟ ᱱᱚᱫᱤ ᱥᱮᱫ ᱨᱮ ᱚᱰᱚᱠ ᱟᱠᱟᱱ ᱛᱟᱦᱮᱱᱟ ᱚᱱᱟ ᱥᱩᱨᱟᱹᱝ ᱫᱚ᱾ ᱟᱨ ᱱᱚᱰᱮ ᱫᱚ ᱜᱩᱯᱛ ᱨᱟᱥᱛᱟ ᱠᱟᱱ ᱛᱟᱦᱮᱱᱟ, ᱡᱟᱦᱟᱸ ᱞᱮᱠᱟ ᱟᱠᱨᱚᱢᱚᱬᱠᱟᱨᱤ ᱠᱚᱠᱚ ᱦᱤᱡᱩᱜᱼᱟ, ᱮᱱᱠᱷᱟᱱ ᱫᱚ ᱱᱚᱣᱟ ᱜᱩᱯᱛ ᱨᱟᱥᱛᱟ ᱛᱮᱠᱚ ᱧᱤᱨ ᱡᱚᱝ ᱛᱟᱦᱮᱱᱟᱠᱚ᱾ ᱡᱟᱦᱟᱸ ᱱᱚᱣᱟ ᱥᱟᱢᱟᱝ ᱨᱮ ᱨᱟᱡᱽᱢᱚᱦᱚᱞ ᱯᱮ ᱧᱮᱞ ᱧᱟᱢᱮᱫᱼᱟ, ᱱᱚᱣᱟ ᱫᱚ ᱫᱷᱟᱞᱵᱷᱩᱢ ᱟᱨ ᱡᱟᱢᱵᱚᱱᱤ ᱨᱟᱡᱟ ᱡᱚᱜᱽᱫᱤᱥ ᱪᱚᱱᱫᱨᱚ ᱰᱷᱟᱞᱟᱜ ᱨᱟᱡᱽᱢᱚᱦᱚᱞ ᱠᱟᱱ ᱛᱟᱭᱟ᱾ ᱡᱟᱦᱟᱸ ᱱᱚᱣᱟ ᱤᱧ ᱯᱟᱹᱪᱷᱞᱟᱹ ᱨᱮᱯᱮ ᱧᱮᱞ ᱧᱟᱢᱮᱫᱼᱟ, ᱱᱚᱣᱟ ᱫᱚ ᱡᱚᱜᱚᱱᱱᱟᱛᱷ ᱰᱷᱟᱞᱟᱜ ᱢᱚᱦᱚᱞ ᱠᱟᱱᱟ᱾ ᱟᱨ ᱱᱚᱰᱮ ᱜᱮ ᱡᱚᱜᱚᱱᱱᱟᱛᱷ ᱰᱷᱟᱞ ᱫᱚᱭ ᱛᱟᱦᱮᱱ ᱛᱟᱦᱮᱱᱟ᱾ ᱟᱨ ᱱᱚᱣᱟ ᱫᱷᱟᱞᱵᱷᱩᱢ ᱟᱨ ᱡᱟᱢᱵᱚᱱᱤ ᱨᱤᱱᱤᱡ ᱨᱟᱡᱟ ᱠᱟᱱ ᱛᱟᱦᱮᱱᱟ ᱡᱚᱜᱚᱱᱱᱟᱛᱷ ᱰᱷᱟᱞ ᱫᱚ᱾ ᱟᱨ ᱩᱱᱤᱭᱟᱜ ᱨᱟᱡᱽᱢᱚᱦᱚᱞ ᱜᱮ ᱱᱚᱣᱟ ᱫᱚ ᱠᱟᱱᱟ᱾ ᱠᱤᱪᱷᱩ ᱥᱟᱞ ᱞᱟᱦᱟ ᱫᱷᱟᱹᱵᱤᱡ ᱫᱚ ᱱᱚᱣᱟ ᱫᱚ ᱛᱟᱦᱮᱸ ᱠᱟᱱᱟ ᱜᱚᱵᱷᱚᱨᱢᱮᱱᱴ ᱚᱯᱷᱤᱥ, ᱱᱚᱰᱮ ᱜᱮ ᱪᱟᱞᱟᱜ ᱛᱟᱦᱮᱱᱟ, SDO ᱠᱟᱨᱡᱟᱞᱚᱭ ᱱᱚᱰᱮ ᱜᱮ ᱪᱟᱞᱟᱜ ᱛᱟᱦᱮᱱᱟ᱾ ᱢᱮᱱᱠᱷᱟᱱ ᱱᱤᱛᱚᱜ ᱫᱚ ᱱᱚᱰᱮ ᱫᱚ ᱠᱟᱨᱡᱟᱞᱚᱭ ᱵᱟᱭ ᱪᱟᱞᱟᱜ ᱠᱟᱱᱟ ᱟᱨ ᱱᱚᱣᱟ ᱫᱚ ᱯᱩᱨᱟᱹ ᱠᱷᱟᱸᱰᱦᱟᱨ ᱵᱮᱱᱟᱣ ᱟᱠᱟᱱ ᱛᱟᱦᱮᱱᱟ᱾ ᱟᱨ ᱥᱚᱨᱠᱟᱨᱤ ᱠᱟᱨᱡᱟᱞᱚᱭ ᱵᱮᱱᱟᱣ ᱞᱟᱦᱟ ᱫᱚ ᱱᱚᱣᱟ ᱫᱚ ᱡᱚᱜᱚᱱᱱᱟᱛᱷ ᱰᱷᱟᱞᱟᱜ ᱢᱚᱦᱚᱞ ᱛᱟᱦᱮᱸ ᱠᱟᱱ ᱛᱟᱭᱟ, ᱟᱹᱰᱤ ᱫᱤᱱ ᱫᱷᱟᱹᱵᱤᱡ ᱱᱚᱰᱮ ᱛᱟᱦᱮᱸ ᱠᱟᱱᱟ᱾ ᱱᱚᱣᱟ ᱢᱚᱦᱚᱞ ᱨᱮᱜᱮ ᱡᱚᱜᱚᱱᱱᱟᱛᱷ ᱰᱷᱟᱞ ᱫᱚ ᱤᱝᱨᱮᱡᱽ ᱠᱚ ᱵᱚᱛᱚᱨ ᱛᱮ ᱥᱮᱸᱜᱮᱞ ᱮ ᱫᱷᱚᱨᱟᱣ ᱦᱚᱴᱚ ᱞᱮᱫ ᱛᱟᱦᱮᱱᱟ ᱟᱨ ᱥᱮᱸᱜᱮᱞ ᱫᱷᱚᱨᱟᱣ ᱦᱚᱴᱚ ᱠᱟᱛᱮᱫ ᱟᱡ ᱫᱚ ᱧᱤᱨ ᱪᱟᱞᱟᱣ ᱞᱮᱱ ᱛᱟᱦᱮᱱᱟᱭ᱾ ᱟᱡ ᱡᱚᱠᱷᱚᱱ ᱧᱤᱨ ᱪᱟᱞᱟᱣᱮᱱᱟ, ᱚᱱᱠᱟ ᱜᱮ ᱤᱝᱨᱮᱡᱽ ᱫᱚ ᱱᱚᱣᱟ ᱢᱚᱦᱚᱞ ᱨᱤᱱᱤᱡ ᱨᱟᱡᱟ ᱫᱚ ᱡᱚᱜᱚᱱᱱᱟᱛᱷ ᱰᱷᱟᱞᱤᱡ ᱵᱚᱭᱦᱟ ᱱᱤᱢᱩ ᱰᱷᱟᱞ ᱠᱚ ᱨᱟᱡᱟ ᱠᱚ ᱵᱮᱱᱟᱣ ᱦᱚᱴᱚ ᱞᱮᱫᱮ ᱛᱟᱦᱮᱱᱟ᱾ ᱥᱟᱱᱟᱢ ᱠᱷᱚᱱ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱛᱮᱦᱮᱧ ᱫᱟᱬᱟᱱ ᱵᱚᱱ ᱥᱮᱱᱚᱜ ᱞᱟᱹᱜᱤᱫ ᱟᱹᱰᱤ ᱥᱟᱺᱜᱤᱧ ᱟᱨ ᱱᱚᱣᱟ ᱫᱟᱬᱟᱱ ᱨᱮ ᱟᱯᱮ ᱦᱚᱸᱧ ᱤᱫᱤ ᱛᱚᱨᱟ ᱯᱮ ᱞᱟᱹᱜᱤᱫ ᱱᱟᱦᱟᱜ᱾ ᱛᱮᱦᱮᱧ ᱱᱚᱝᱠᱟᱱ ᱡᱟᱭᱜᱟ ᱫᱟᱬᱟᱱ ᱵᱚᱱ ᱥᱮᱱᱚᱜ ᱞᱟᱹᱜᱤᱫ, ᱡᱟᱦᱟᱸ ᱨᱮᱫᱚ ᱟᱹᱰᱤ ᱦᱟᱦᱟᱲᱟ ᱡᱤᱱᱤᱥ ᱧᱮᱞ ᱧᱟᱢᱚᱜᱼᱟ, ᱟᱹᱰᱤ ᱦᱟᱦᱟᱲᱟ ᱠᱟᱹᱦᱱᱤ ᱧᱮᱞ ᱧᱟᱢᱚᱜᱼᱟ, ᱟᱹᱰᱤ ᱦᱟᱦᱟᱲᱟ ᱦᱟᱦᱟᱲᱟ ᱱᱟᱜᱟᱢ ᱧᱮᱞ ᱧᱟᱢᱚᱜᱼᱟ᱾ ᱴᱷᱤᱠ ᱜᱮ, ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ ᱟᱨ ᱚᱱᱠᱟᱱ ᱡᱟᱭᱜᱟ ᱵᱚᱱ ᱪᱟᱞᱟᱜ ᱠᱟᱱᱟ ᱱᱟᱦᱟᱜ, ᱟᱨ ᱢᱩᱪᱟᱹᱫ ᱫᱷᱟᱹᱵᱤᱡ ᱵᱚᱱ ᱧᱮᱞ ᱢᱟ ᱟᱨ ᱵᱚᱱ ᱤᱱᱡᱚᱭ ᱢᱟ, ᱤᱧ ᱥᱟᱶᱛᱮ ᱵᱚᱱ ᱫᱟᱬᱟᱱ ᱢᱟ᱾ ᱞᱟᱹᱭ ᱟᱯᱮ ᱠᱟᱹᱱᱟᱹᱧ, ᱞᱟᱦᱟ ᱨᱮᱜᱮᱧ ᱞᱟᱹᱭ ᱟᱯᱮ ᱠᱟᱱᱟ, ᱚᱱᱟ ᱡᱟᱭᱜᱟ ᱫᱚ ᱠᱟᱱᱟ ᱦᱤᱥᱴᱳᱨᱤᱠᱟᱞ ᱯᱞᱮᱥ᱾ ᱟᱨ ᱦᱤᱥᱴᱳᱨᱤᱠᱟᱞ ᱯᱞᱮᱥ ᱱᱚᱝᱠᱟᱱ ᱡᱟᱭᱜᱟ ᱠᱟᱱᱟ, ᱱᱚᱝᱠᱟᱱ ᱡᱟᱭᱜᱟ ᱨᱮᱱᱟᱜ ᱦᱤᱥᱴᱳᱨᱤᱠᱟᱞ ᱯᱞᱮᱥ ᱠᱟᱱᱟ, ᱡᱟᱦᱟᱸ ᱨᱮᱫᱚ ᱤᱧ ᱦᱚᱸ ᱢᱤᱱᱟᱹᱧᱟ ᱚᱱᱠᱟᱱ ᱡᱟᱭᱜᱟ ᱠᱷᱚᱱ᱾ ᱴᱷᱤᱠ ᱜᱮᱭᱟ, ᱤᱧ ᱢᱤᱱᱟᱹᱧᱟ᱾ ᱟᱪᱪᱷᱟ, ᱡᱚᱛᱚ ᱠᱷᱚᱱ ᱢᱟᱲᱟᱝ ᱨᱤᱧ ᱞᱟᱹᱭ ᱟᱯᱮ ᱠᱟᱱᱟ, ᱤᱧ ᱫᱚ ᱫᱷᱟᱲ ᱫᱤᱥᱚᱢ ᱨᱤᱱᱤᱡ ᱠᱟᱹᱱᱟᱹᱧ᱾ ᱟᱞᱮ ᱫᱤᱥᱚᱢ ᱫᱚ ᱠᱟᱱᱟ ᱫᱷᱟᱲ ᱫᱤᱥᱚᱢ᱾ ᱴᱷᱤᱠ ᱜᱮᱭᱟ, ᱟᱨ ᱱᱚᱣᱟ ᱫᱚ ᱯᱟᱲᱟᱜᱼᱟ ᱥᱤᱧᱜᱟᱲ ᱨᱮ, ᱥᱤᱧᱜᱟᱲ ᱨᱮᱱᱟᱝ ᱫᱷᱟᱲ ᱫᱤᱥᱚᱢ, ᱴᱷᱤᱠ ᱜᱮᱭᱟ᱾ ᱟᱨ ᱫᱷᱟᱲ ᱫᱤᱥᱚᱢ ᱨᱤᱱᱤᱡ ᱡᱟᱦᱟᱸ ᱨᱟᱡᱟᱣᱟᱜ ᱨᱟᱡᱽᱢᱚᱦᱚᱞ ᱛᱟᱭ ᱛᱟᱦᱮᱸ ᱠᱟᱱᱟ ᱥᱮ, ᱨᱟᱡᱟᱣᱟᱜ ᱚᱲᱟᱜ ᱛᱟᱭ ᱛᱟᱦᱮᱸ ᱠᱟᱱᱟ ᱥᱮ, ᱚᱱᱟ ᱫᱷᱟᱲ ᱫᱤᱥᱚᱢ ᱨᱤᱱᱤᱡ ᱨᱟᱡᱟᱣᱟᱜ ᱨᱟᱡᱽᱢᱚᱦᱚᱞ ᱚᱲᱟᱜ ᱜᱮ ᱧᱮᱧᱮᱞ ᱜᱮᱵᱚᱱ ᱥᱮᱱᱚᱜ ᱞᱟᱹᱜᱤᱫ ᱱᱟᱦᱟᱜ᱾ ᱱᱤᱛᱚᱜ ᱫᱚ ᱚᱱᱟ ᱠᱷᱟᱸᱰᱦᱟᱨ ᱵᱮᱱᱟᱣ ᱪᱟᱵᱟ ᱟᱠᱟᱱᱟ ᱱᱟᱦᱟᱜ᱾ ᱢᱟᱱᱮ ᱚᱱᱟ ᱚᱲᱟᱜ ᱨᱮᱫᱚ ᱚᱠᱚᱭ ᱦᱚᱸ ᱵᱟᱹᱱᱩᱜ ᱠᱚᱣᱟ, ᱢᱟᱱᱮ ᱵᱷᱩᱛ ᱵᱟᱝᱞᱟ ᱵᱮᱱᱟᱣ ᱪᱟᱵᱟ ᱟᱠᱟᱱᱟ᱾ ᱚᱱᱟ ᱡᱟᱭᱜᱟ ᱜᱮ ᱱᱟᱦᱟᱜ ᱧᱮᱧᱮᱞ ᱵᱚᱱ ᱥᱮᱱᱚᱜ ᱞᱟᱹᱜᱤᱫ ᱱᱟ᱾ ᱛᱚᱵᱮ ᱟᱯᱮ ᱦᱚᱸ ᱤᱧ ᱥᱟᱶᱛᱮ ᱛᱟᱦᱮᱱ ᱯᱮ ᱟᱨ ᱚᱱᱠᱟ ᱵᱷᱩᱛ ᱵᱟᱝᱞᱟ ᱞᱮᱠᱟᱱ ᱠᱷᱟᱸᱰᱦᱟᱨ ᱨᱟᱡᱽᱢᱚᱦᱚᱞ, ᱡᱟᱦᱟᱸ ᱥᱮᱫᱟᱭ ᱫᱷᱟᱲ ᱫᱤᱥᱚᱢ ᱨᱮᱱᱟᱝ ᱨᱟᱡᱽᱢᱚᱦᱚᱞ ᱛᱟᱦᱮᱸ ᱠᱟᱱᱟ, ᱫᱷᱟᱲ ᱫᱤᱥᱚᱢ ᱨᱤᱱᱤᱡ ᱨᱟᱡᱟ ᱡᱚᱜᱚᱱᱱᱟᱛᱷ ᱰᱷᱟᱞ, ᱡᱚᱜᱚᱱᱱᱟᱛᱷ ᱰᱷᱟᱞᱟᱜ ᱢᱚᱦᱚᱞ ᱟᱨ ᱢᱤᱫᱴᱟᱝ ᱦᱩᱭᱩᱜ ᱠᱟᱱᱟ, ᱟᱨ ᱢᱤᱫᱴᱟᱝ ᱨᱟᱡᱟ ᱦᱩᱭᱩᱜ ᱠᱟᱱᱟ, ᱡᱟᱦᱟᱸ ᱫᱚ ᱦᱩᱭᱩᱜ ᱠᱟᱱᱟ ᱡᱚᱜᱽᱫᱤᱥ ᱪᱚᱱᱫᱨᱚ ᱰᱷᱟᱞᱟᱜ ᱢᱚᱦᱚᱞ᱾ ᱵᱟᱥ, ᱱᱤᱭᱟᱹ ᱵᱟᱨᱭᱟ ᱢᱚᱦᱚᱞ ᱵᱚᱱ ᱧᱮᱞ ᱟᱹᱜᱩᱭ ᱞᱟᱹᱜᱤᱫ ᱱᱟᱦᱟᱜ᱾ ᱫᱷᱟᱲ ᱫᱤᱥᱚᱢ ᱨᱮᱱᱟᱝ ᱡᱟᱦᱟᱸ ᱨᱟᱡᱽᱜᱟᱲ ᱛᱟᱦᱮᱸ ᱠᱟᱱᱟ ᱜᱷᱟᱴᱥᱤᱞᱟᱹ, ᱚᱱᱟ ᱴᱟᱭᱤᱢ ᱫᱚ ᱜᱷᱟᱴᱥᱤᱞᱟᱹ᱾ ᱟᱨ ᱚᱱᱟ ᱴᱟᱭᱤᱢ ᱨᱟᱡᱟ ᱛᱟᱦᱮᱸ ᱠᱟᱱᱟ ᱫᱷᱟᱞᱵᱷᱩᱢ ᱟᱨ ᱡᱟᱢᱵᱚᱱᱤ ᱨᱤᱱᱤᱡ, ᱫᱷᱟᱞᱵᱷᱩᱢ ᱟᱨ ᱡᱟᱢᱵᱚᱱᱤ ᱨᱤᱱ ᱡᱟᱦᱟᱸ ᱛᱤᱱᱟᱹᱜ ᱡᱟᱢᱤᱱᱫᱟᱨ ᱠᱚ ᱛᱟᱦᱮᱸ ᱠᱟᱱᱟ ᱥᱮ, ᱩᱱᱠᱩ ᱡᱟᱢᱤᱱᱫᱟᱨ ᱠᱷᱚᱱ ᱠᱷᱟᱡᱽᱱᱟᱭ ᱦᱟᱛᱟᱣ ᱛᱟᱦᱮᱱᱟ᱾ ᱟᱨ ᱢᱟᱱᱮ ᱟᱡ ᱫᱚ ᱟᱨᱦᱚᱸ ᱠᱷᱟᱡᱽᱱᱟ, ᱡᱟᱦᱟᱱᱟᱜ ᱩᱱᱤ ᱨᱟᱡᱟ ᱠᱟᱱᱟᱭ, ᱩᱱᱤ ᱠᱷᱟᱡᱽᱱᱟ ᱫᱚ ᱟᱨᱦᱚᱸ ᱤᱝᱨᱮᱡᱽ ᱠᱚ ᱠᱷᱟᱡᱽᱱᱟᱭ ᱮᱢᱟ ᱠᱚ ᱛᱟᱦᱮᱱᱟ ᱱᱟᱦᱟᱜ᱾ ᱚᱱᱮ ᱚᱱᱠᱟᱱ ᱴᱟᱭᱤᱯ ᱠᱟᱹᱦᱱᱤ ᱢᱮᱱᱟᱜᱼᱟ᱾ ᱥᱮᱱ ᱠᱟᱛᱮ ᱱᱟᱦᱟᱜ ᱠᱟᱹᱦᱱᱤ ᱯᱩᱨᱟᱹᱧ ᱞᱟᱹᱭ ᱟᱯᱮ ᱠᱟᱱ ᱛᱟᱵᱚᱱᱟ ᱱᱟᱦᱟᱜ, ᱟᱨ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱴᱷᱤᱠ ᱜᱮᱭᱟ, ᱪᱚᱞᱚ ᱵᱟᱵᱚ ᱫᱮᱨᱤᱭᱟ ᱟᱨ ᱥᱚᱡᱷᱮ ᱚᱱᱟ ᱡᱟᱭᱜᱟ ᱵᱚᱱ ᱪᱟᱞᱟᱜ ᱠᱟᱱᱟ, ᱡᱟᱦᱟᱸ ᱨᱮᱫᱚ ᱡᱚᱜᱚᱱᱱᱟᱛᱷ ᱰᱷᱟᱞ, ᱡᱟᱦᱟᱸ ᱫᱷᱟᱲ ᱫᱤᱥᱚᱢ ᱨᱤᱱᱤᱡ ᱨᱟᱡᱟ ᱛᱟᱦᱮᱸ ᱠᱟᱱᱟ, ᱩᱱᱤᱭᱟᱜ ᱢᱚᱦᱚᱞ ᱧᱮᱞ ᱵᱚᱱ ᱥᱮᱱᱚᱜ ᱠᱟᱱᱟ᱾ Missing little moments, it was easy just feeling alive. 2 a.m. wide awake, talking like we had the whole night. And I don't know if I said this right. No, I don't know how the days gone by. Missing little moments, it was easy just feeling alive. Every now and again, I trace my steps back to then. Oh, I want that feeling. It's all that I needed. ᱦᱮᱸ, ᱱᱤᱛᱚᱜ ᱤᱧ ᱥᱮᱴᱮᱨ ᱟᱠᱟᱱᱟ ᱜᱷᱟᱴᱥᱤᱞᱟᱹ ᱨᱤᱱᱤᱡ ᱨᱟᱡᱟᱣᱟᱜ ᱚᱲᱟᱜ ᱥᱩᱨ ᱛᱮ᱾ ᱟᱨ ᱱᱤᱛᱚᱜ ᱢᱮᱱ ᱜᱮᱴ ᱨᱮ ᱛᱤᱸᱜᱩ ᱦᱩᱭ ᱠᱟᱱᱟ᱾ ᱱᱚᱜᱼᱚ ᱱᱟ ᱡᱟᱭᱜᱟ ᱠᱟᱱ ᱜᱮᱭᱟ ᱜᱷᱟᱴᱥᱤᱞᱟᱹ ᱨᱟᱡᱟ, ᱡᱟᱦᱟᱸ ᱫᱷᱟᱞᱵᱷᱩᱢ ᱟᱨ ᱞᱟᱦᱟᱛᱮ ᱫᱷᱟᱞᱵᱷᱩᱢ ᱟᱨ ᱫᱷᱟᱞᱵᱷᱩᱢ ᱠᱚ ᱢᱮᱛᱟᱜ ᱛᱟᱦᱮᱱ ᱠᱚ, ᱫᱷᱟᱞᱵᱷᱩᱢ ᱟᱨ ᱡᱟᱢᱵᱚᱱᱤ ᱡᱟᱢᱤᱱᱫᱟᱨᱤ ᱨᱤᱱᱤᱡ ᱡᱟᱦᱟᱸᱭ ᱨᱟᱡᱟᱭ ᱛᱟᱦᱮᱸ ᱠᱟᱱᱟ, ᱩᱱᱤᱭᱟᱜ ᱢᱚᱦᱚᱞ ᱥᱮᱴᱮᱨ ᱦᱩᱭ ᱠᱟᱱᱟ᱾ ᱟᱨ ᱧᱮᱞᱟᱵᱚᱱ ᱵᱷᱤᱛᱤᱨ ᱥᱮᱱ ᱵᱚᱞᱚ ᱠᱟᱛᱮᱫ, ᱵᱷᱤᱛᱤᱨ ᱥᱮᱱ ᱵᱚᱞᱚ ᱠᱟᱛᱮᱫ ᱧᱮᱞᱟᱵᱚᱱ ᱪᱮᱫ ᱠᱚ ᱢᱮᱱᱟᱜᱼᱟ, ᱪᱮᱫ ᱠᱚ ᱵᱟᱹᱱᱩᱜ ᱟᱹᱱᱤᱡ, ᱚᱱᱟ ᱜᱮ ᱱᱟᱦᱟᱜ ᱡᱚᱛᱚ ᱦᱚᱲ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ᱾ ᱵᱷᱤᱰᱤᱭᱳ ᱨᱮ ᱛᱟᱦᱮᱱ ᱛᱟᱵᱚᱱ ᱯᱮ, ᱴᱷᱤᱠ ᱜᱮᱭᱟ? ᱢᱟ ᱛᱟᱦᱚᱞᱮ᱾ ᱱᱚᱜᱼᱚᱭ ᱯᱮ ᱧᱮᱞᱮᱜᱼᱟ, ᱟᱨ ᱯᱩᱨᱟᱹ ᱱᱤᱛᱚᱜ ᱫᱟᱨᱮ ᱠᱚᱠᱚ ᱨᱚᱦᱚᱭ ᱟᱠᱟᱫ ᱠᱚ, ᱥᱟᱜᱣᱟᱱ ᱫᱟᱨᱮ ᱥᱮ, ᱦᱳᱭ, ᱥᱟᱜᱣᱟᱱ ᱫᱟᱨᱮ ᱠᱟᱱ ᱜᱮᱭᱟ᱾ ᱟᱨ ᱡᱟᱦᱟᱸ ᱱᱤᱛᱚᱜ ᱱᱚᱣᱟ ᱚᱲᱟᱜ ᱯᱮ ᱧᱮᱞᱮᱜᱼᱟ, ᱟᱨ ᱱᱚᱣᱟ ᱚᱲᱟᱜ ᱯᱮ ᱧᱮᱞᱮᱜᱼᱟ, ᱱᱚᱣᱟ ᱥᱮᱫᱟᱭ, ᱱᱚᱣᱟ ᱦᱟᱸᱜ ᱥᱯᱮᱥᱟᱞ ᱱᱚᱣᱟ ᱢᱚᱦᱚᱞ, ᱦᱮᱸ? ᱦᱳᱭ, ᱢᱟ ᱠᱟᱹᱴᱤᱡ ᱧᱟᱢ᱾ ᱱᱚᱣᱟ ᱡᱟᱦᱟᱸ ᱢᱚᱦᱚᱞ ᱯᱮ ᱧᱮᱞ ᱧᱟᱢᱮᱜᱼᱟ, ᱱᱚᱣᱟ ᱫᱚ ᱥᱯᱮᱥᱟᱞ ᱡᱚᱜᱽᱫᱤᱥ ᱪᱚᱱᱫᱨᱚ ᱫᱷᱟᱞᱟᱜ ᱚᱲᱟᱜ ᱠᱟᱱᱟ᱾ ᱡᱚᱜᱽᱫᱤᱥ ᱪᱚᱱᱫᱨᱚ ᱫᱷᱟᱞ ᱡᱟᱦᱟᱸ ᱡᱟᱢᱵᱚᱱᱤ ᱟᱨ ᱱᱚᱣᱟ ᱫᱷᱟᱞᱵᱷᱩᱢ ᱨᱤᱱᱤᱡ ᱡᱟᱢᱤᱱᱫᱟᱨᱤ ᱨᱤᱱᱤᱡ ᱨᱟᱡᱟᱭ ᱛᱟᱦᱮᱸ ᱠᱟᱱᱟ, ᱩᱱᱤᱭᱟᱜ ᱢᱚᱦᱚᱞ ᱠᱟᱱᱟ᱾ ᱟᱨ ᱧᱮᱞᱮᱫᱼᱟ ᱯᱮ, ᱥᱟᱢᱟᱝ ᱨᱮ ᱚᱲᱟᱜ ᱢᱮᱱᱟᱜᱼᱟ, ᱚᱱᱟ ᱚᱲᱟᱜ ᱠᱟᱱ ᱜᱮᱭᱟ᱾ ᱟᱨ ᱱᱩᱜᱼᱩ ᱱᱩᱭ ᱠᱚᱲᱟ ᱱᱟᱦᱟᱜ ᱞᱮ ᱞᱟᱹᱭ ᱠᱟᱫᱮᱭᱟ ᱡᱮ ᱢᱮᱱᱛᱮ, ᱫᱮᱠᱷᱟᱣ ᱟᱞᱮ ᱢᱮ ᱪᱮᱫ ᱪᱮᱫ ᱠᱚ ᱢᱮᱱᱟᱜᱼᱟ, ᱥᱮᱫᱟᱭᱟᱜ ᱨᱟᱡᱟᱣᱟᱜ ᱪᱮᱫ ᱠᱚ ᱛᱟᱦᱮᱸ ᱠᱟᱱᱟ᱾ ᱴᱷᱤᱠ ᱜᱮᱭᱟ, ᱧᱮᱞ ᱞᱮᱜᱮ ᱵᱚᱱ ᱱᱟᱦᱟᱜ ᱵᱚᱱ᱾ यहाँ राजा का सिंहासन था, पीतल का था, समझा? यहाँ पीतल का, अच्छा। राजा का सिंहासन था। अच्छा, पीतल का सिंहासन था। और राजा का आदमी ऊपर रहता था, और जो वाला गेट है ना, अच्छा, अच्छा। गेट तो मारवाड़ी लगाया है, और वो सब जो है ना आपका घर, वो सब जेल घर। अच्छा, ये सब जेल घर है। हाँ, वो सब। अच्छा, इधर जेल था। हाँ, हाँ। ये जेल घर में ना, ये सबको ना बांग्ला लोग करेगी। राजा का जो ना लाल रहता था, ऐसे बाबा। अच्छा, अच्छा। ये सब सुर्खी माटी का घर है सब ना। अच्छा, अच्छा। सब सुर्खी माटी का घर है, सब सीमेंट बालू दिया है, वो बचा ले तो घर सब ना धंसा जाता। अच्छा, धंस जाता। अच्छा, इधर लेटरिन बाथरूम था। हाँ, इधर था। अच्छा, ये वाला रूम पहले जेल हुआ करता था? हाँ, जेल घर। अच्छा, अच्छा। इसको आप बंगला लॉज करेगा। अच्छा, अच्छा। हाँ, इसको मतलब ये कर सकते। हाँ, हाँ, अच्छा। आगे सर फांसी घर है। फांसी घर। हाँ। और ये वाला रूम? यहाँ किचन बना था। अच्छा, अच्छा, किचन था। हाँ। अच्छा, अच्छा। ये राजा का देखभाल करता था ना, और उनको लिखता था ना। अच्छा, अच्छा, अच्छा। अच्छा। ये सब भी, इसमें अभी हम लोग रहते हैं। अच्छा, इसमें आप लोग रहते हैं अभी? हाँ। आइए, उधर फांसी का दिखा देते हैं। अच्छा, और इधर का रूम? उधर से जाएगा। अच्छा, इधर से आएंगे। इधर से भी गेट है, बाकी इधर से जंगल पड़ेगा। अच्छा, अच्छा। हाँ। सब मालिक खुद पालिश कराया ना, बचा हुआ नहीं तो ना, सब अंदर खसक गया। अच्छा। ये वाला राजा का गेट था। अच्छा, ये वाला? राजा का युग का ये वाला गेट था। अच्छा, ये वाला लोहा का जो ग्रिल बना हुआ है, ये वाला गेट राजा का युग का ये वाला गेट था, वो वाला दिया मारवाड़ी गेट था, ये वाला राजा का गेट था। अच्छा, अच्छा। अभी खोल दिया गेट तो ये वाला ना वहाँ था। अच्छा, अच्छा, उस साइड में था। हाँ। अच्छा। पूरा ऐसे बड़ा था वो, तो दो ठो ग्रिल लगाया ना। अच्छा, अच्छा। पहले ऐसे दो ठो, मतलब दुए ठो था। अच्छा, अच्छा। ये जो सेगुन गाछ सब लगाया है ना, हाँ, हाँ। तो मारवाड़ी लगाया है। मारवाड़ी लगवाया है। हाँ, और ये जो कुंडा गाछ सब है ना, अच्छा। सब राजा युग का। अच्छा। जो कौन आ गया है? वो जगह फांसी की तो देखो, वहाँ चलिए, हम आ रहे हैं। ᱟᱪᱪᱷᱟ᱾ ᱡᱟᱦᱟᱸ ᱱᱚᱣᱟ ᱤᱧ ᱯᱟᱹᱪᱷᱞᱟᱹ ᱨᱮᱯᱮ ᱧᱮᱞ ᱧᱟᱢᱮᱜᱼᱟ, ᱱᱚᱣᱟ ᱫᱚ ᱨᱟᱡᱟ ᱚᱲᱟᱜ ᱜᱮ ᱛᱟᱦᱮᱸ ᱠᱟᱱᱟ᱾ ᱟᱨ ᱱᱚᱣᱟ ᱵᱤᱞᱰᱤᱝ ᱨᱮᱜᱮ ᱥᱮᱫᱟᱭ ᱨᱟᱡᱟᱭ ᱵᱮᱱᱟᱣ ᱞᱮᱫ ᱛᱟᱦᱮᱱᱟ ᱡᱮᱞ ᱚᱲᱟᱜ ᱦᱚᱸ᱾ ᱟᱨ ᱱᱚᱰᱮ ᱠᱤᱪᱮᱱ ᱢᱮᱱᱟᱜᱼᱟ, ᱡᱮᱞ ᱢᱮᱱᱟᱜᱼᱟ᱾ ᱟᱨ ᱤᱱᱟᱹ ᱯᱚᱨᱮ ᱱᱤᱛᱚᱜ ᱱᱟᱦᱟᱜ ᱱᱟᱛᱮ ᱤᱫᱤ ᱞᱮ ᱞᱟᱹᱜᱤᱫ ᱱᱟᱦᱟᱜ ᱚᱠᱟᱨᱮ ᱯᱷᱟᱸᱥᱤ ᱚᱲᱟᱜ, ᱯᱷᱟᱸᱥᱤ ᱚᱲᱟᱜ ᱱᱚᱛᱮ ᱨᱮ ᱢᱮᱱᱟᱜᱼᱟ᱾ ᱟᱨ ᱚᱱᱟ ᱯᱷᱟᱸᱥᱤ ᱚᱲᱟᱜ ᱱᱟᱦᱟᱜ ᱵᱚᱱ ᱧᱮᱞ ᱟᱹᱜᱩ ᱞᱮᱜᱮ ᱱᱟᱦᱟᱜ᱾ ᱱᱚᱜᱼᱚ ᱱᱚᱝᱠᱟ ᱛᱟᱦᱮᱸ ᱠᱟᱱᱟ ᱥᱮᱫᱟᱭ ᱨᱟᱡᱟ ᱚᱲᱟᱜ ᱠᱟᱱᱟ᱾ ᱴᱷᱤᱠ ᱜᱮᱭᱟ, ᱟᱨ ᱱᱚᱣᱟ ᱵᱤᱞᱰᱤᱝ ᱨᱮ ᱪᱮᱫ ᱢᱮᱱᱟᱜᱼᱟ ᱪᱮᱫ ᱵᱟᱹᱱᱩᱜ ᱚᱱᱟ ᱦᱚᱸᱵᱚᱱ ᱧᱮᱞ ᱟᱹᱜᱩᱭᱟ ᱱᱟᱦᱟᱜ᱾ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ, ᱴᱷᱤᱠ ᱜᱮᱭᱟ, ᱢᱟ ᱛᱟᱦᱚᱞᱮ ᱧᱮᱞ ᱤᱫᱤᱭᱟ ᱵᱚᱱ ᱦᱟᱸᱜ ᱟᱵᱚᱱ ᱟᱨᱦᱚᱸ᱾ ᱡᱟᱦᱟᱸ ᱱᱚᱣᱟ ᱡᱟᱭᱜᱟ ᱯᱮ ᱧᱮᱞ ᱧᱟᱢᱮᱜᱼᱟ, ᱱᱚᱰᱮ ᱫᱚᱠᱚ ᱯᱷᱟᱹᱥᱤ ᱠᱚ ᱛᱟᱦᱮᱸ ᱠᱟᱱᱟ ᱦᱚᱲ᱾ ᱟᱨ ᱡᱟᱦᱟᱸᱭ ᱜᱮ ᱱᱚᱣᱟ ᱮᱨᱤᱭᱟ ᱨᱮ ᱟᱹᱰᱤ ᱢᱟᱨᱟᱝ ᱚᱯᱨᱟᱫᱷᱟᱭ, ᱡᱟᱦᱟᱸ ᱫᱚ ᱩᱱᱤᱭᱟᱜ ᱥᱟᱡᱟ ᱞᱟᱹᱜᱤᱫ ᱟᱨ ᱫᱩᱥᱨᱟᱹ ᱩᱯᱟᱹᱭ ᱛᱮ ᱵᱟᱹᱱᱩᱜ ᱟᱹᱱᱤᱡ, ᱚᱱᱠᱟᱱ ᱚᱱᱠᱟᱱ ᱠᱟᱹᱭᱫᱤ ᱠᱚᱫᱚ ᱱᱚᱣᱟ ᱡᱟᱭᱜᱟ ᱠᱷᱚᱱ ᱠᱚ ᱯᱷᱟᱸᱥᱤ ᱠᱚ ᱛᱟᱦᱮᱱᱟᱠᱚ᱾ ᱱᱚᱣᱟ ᱯᱷᱟᱸᱥᱤ ᱚᱲᱟᱜ ᱠᱟᱱᱟ᱾ ᱱᱚᱣᱟ ᱜᱷᱟᱴᱥᱤᱞᱟᱹ ᱨᱤᱱᱤᱡ ᱨᱟᱡᱟ ᱦᱟᱜ ᱯᱷᱟᱸᱥᱤ ᱚᱲᱟᱜ ᱠᱟᱱ ᱛᱟᱦᱮᱱᱟ ᱟᱨ ᱱᱚᱰᱮ ᱫᱚᱠᱚ ᱯᱷᱟᱸᱥᱤ ᱠᱚ ᱛᱟᱦᱮᱱᱟᱠᱚ᱾ ᱟᱨ ᱱᱤᱛᱚᱜ ᱡᱷᱟᱲᱠᱷᱚᱸᱰ ᱥᱚᱨᱠᱟᱨ ᱦᱩᱱᱟᱹᱝ ᱱᱚᱣᱟ ᱠᱚᱫᱚ ᱢᱤᱫᱴᱟᱝ ᱦᱤᱥᱴᱳᱨᱤᱠᱮᱞ ᱯᱞᱮᱥ ᱠᱟᱱᱟ ᱟᱨ ᱱᱚᱣᱟ ᱠᱚᱫᱚ ᱦᱩᱱᱟᱹᱝ ᱵᱟᱧᱪᱟᱣ ᱠᱟᱛᱮᱫ ᱫᱚᱦᱚ ᱫᱚᱨᱠᱟᱨ ᱠᱟᱱ ᱛᱟᱦᱮᱱᱟ ᱴᱩᱨᱤᱥᱴ ᱠᱚ ᱞᱟᱹᱜᱤᱫ, ᱧᱮᱧᱮᱞ ᱦᱚᱲ ᱠᱚ ᱞᱟᱹᱜᱤᱫ᱾ ᱱᱚᱣᱟ ᱫᱚ ᱨᱟᱡᱟ ᱠᱚᱣᱟᱜ ᱯᱟᱦᱪᱟᱱ ᱠᱟᱱᱟ, ᱪᱤᱱᱦᱟᱹ ᱠᱟᱱ ᱛᱟᱦᱮᱱᱟ, ᱦᱩᱱᱟᱹᱝ ᱵᱟᱧᱪᱟᱣ ᱫᱚᱦᱚ ᱫᱚᱨᱠᱟᱨ ᱠᱟᱱ ᱛᱟᱦᱮᱱᱟ᱾ ᱢᱮᱱᱠᱷᱟᱱ ᱱᱚᱰᱮ ᱨᱮᱱ ᱦᱚᱲ ᱡᱟᱦᱟᱸ ᱨᱟᱡᱟ, ᱢᱟᱱᱮ ᱨᱟᱡᱟ ᱨᱮᱱ ᱵᱚᱝᱥᱚ ᱠᱚ ᱱᱚᱣᱟ ᱚᱲᱟᱜ ᱠᱚᱫᱚ ᱠᱚ ᱟᱹᱠᱷᱨᱤᱧ ᱟᱠᱟᱫ ᱠᱚ᱾ ᱱᱚᱜᱼᱚ ᱱᱟ ᱯᱤᱪᱷᱮ ᱨᱮ ᱡᱟᱦᱟᱸ ᱢᱮᱱᱟᱜᱼᱟ, ᱢᱮᱲᱦᱮᱫ ᱱᱚᱣᱟ ᱢᱤᱫᱴᱟᱝ ᱢᱮᱱᱟᱜᱼᱟ, ᱚᱱᱟ ᱞᱟᱛᱟᱨ ᱨᱮ ᱡᱟᱦᱟᱸ ᱢᱮᱱᱟᱜᱼᱟ ᱥᱮ, ᱚᱸᱰᱮ ᱟᱹᱰᱤ ᱢᱟᱨᱟᱝ ᱠᱩᱧ ᱛᱟᱦᱮᱸ ᱠᱟᱱᱟ᱾ ᱢᱤᱫᱴᱟᱝ ᱱᱚᱰᱮ ᱨᱤᱱᱤᱡ ᱦᱚᱲ ᱜᱮ ᱢᱤᱫᱴᱟᱝ ᱞᱟᱹᱭᱮᱫᱼᱟᱭ ᱱᱟᱜ, ᱡᱟᱦᱟᱸᱭ ᱛᱟᱦᱮᱱ ᱠᱟᱱᱟ ᱱᱚᱰᱮ ᱨᱤᱱᱤᱡ ᱪᱚᱣᱠᱤᱫᱟᱨ, ᱩᱱᱤ ᱞᱟᱹᱭᱮᱫᱼᱟᱭ, ᱱᱚᱜᱼᱚ ᱱᱟ ᱰᱷᱚᱲᱟ ᱨᱮ, ᱰᱷᱚᱲᱟ ᱞᱮᱠᱟ ᱯᱮ ᱧᱮᱞ ᱧᱟᱢᱮᱫ ᱜᱮᱭᱟ, ᱱᱚᱰᱮ ᱰᱷᱚᱲᱟ ᱠᱟᱱᱟ᱾ ᱱᱚᱣᱟ ᱰᱷᱚᱲᱟ ᱨᱮᱫᱚ ᱟᱹᱰᱤᱜᱟᱱ ᱦᱚᱲᱟᱜ ᱡᱟᱝ ᱠᱚᱫᱚ ᱠᱚ ᱛᱟᱦᱮᱸ ᱠᱟᱱᱟ᱾ ᱚᱸᱰᱮ ᱠᱚ ᱯᱷᱟᱹᱥᱤ ᱠᱚ ᱛᱟᱦᱮᱱᱟᱠᱚ ᱟᱨ ᱱᱚᱰᱮ ᱠᱚ ᱧᱩᱨ ᱠᱟᱠᱚ ᱛᱟᱦᱮᱱᱟᱠᱚ, ᱯᱷᱟᱹᱥᱤ ᱠᱚ ᱛᱟᱦᱮᱱᱟᱠᱚ ᱟᱨ ᱱᱚᱰᱮ ᱠᱚ ᱧᱩᱨ ᱠᱟᱠᱚ ᱛᱟᱦᱮᱱᱟᱠᱚ, ᱱᱚᱰᱮ ᱠᱚ ᱛᱟᱦᱮᱱ ᱛᱟᱦᱮᱱᱟᱠᱚ᱾ ᱱᱚᱝᱠᱟᱱ ᱥᱤᱥᱴᱮᱢ ᱱᱟᱦᱟᱜ ᱮ ᱞᱟᱹᱭᱮᱫᱼᱟ ᱱᱚᱰᱮᱱ ᱪᱚᱣᱠᱤᱫᱟᱨ ᱡᱟᱦᱟᱸᱭ ᱱᱟᱦᱟᱜ ᱢᱮᱱᱟᱭᱟ᱾ ᱱᱩᱭ ᱜᱮ ᱟᱥᱮᱱᱮᱫ ᱞᱮᱭᱟᱭ ᱱᱚᱣᱟ ᱨᱟᱡᱟᱣᱟᱜ ᱚᱲᱟᱜ ᱨᱮ ᱪᱮᱫ ᱪᱮᱫ ᱢᱮᱱᱟᱜᱼᱟ, ᱪᱮᱫ ᱠᱚ ᱵᱟᱹᱱᱩᱜ ᱟᱹᱱᱤᱡ᱾ ᱱᱚᱜᱼᱚ ᱱᱚᱝᱠᱟ ᱡᱟᱭᱜᱟ ᱧᱮᱞᱚᱜ ᱠᱟᱱᱟ᱾ ᱟᱨᱦᱚᱸᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ ᱱᱚᱣᱟ ᱜᱷᱟᱴᱥᱤᱞᱟᱹ ᱨᱤᱱᱤᱡ ᱨᱟᱡᱟ ᱦᱟᱜ ᱪᱮᱫ ᱪᱮᱫ ᱟᱨ ᱵᱷᱤᱛᱤᱨ ᱨᱮ ᱢᱮᱱᱟᱜᱼᱟ, ᱪᱮᱫ ᱪᱮᱫ ᱠᱚᱠᱚ ᱵᱮᱱᱟᱣ ᱟᱠᱟᱫᱼᱟ, ᱪᱮᱫ ᱞᱮᱠᱟ ᱢᱮᱱᱟᱜᱼᱟ, ᱱᱤᱛᱚᱜ ᱠᱚᱱᱰᱤᱥᱚᱱ ᱪᱮᱫ ᱞᱮᱠᱟ ᱢᱮᱱᱟᱜᱼᱟ, ᱡᱚᱛᱚ ᱱᱟᱦᱟᱜ ᱵᱚᱱ ᱧᱮᱞᱟᱵᱚᱱ ᱱᱟᱦᱟᱜ᱾ ᱴᱷᱤᱠ ᱜᱮᱭᱟ, ᱵᱷᱤᱰᱤᱭᱳ ᱨᱮ ᱛᱟᱦᱮᱱ ᱛᱟᱵᱚᱱ ᱯᱮ, ᱟᱨᱦᱚᱸᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ᱾ ᱴᱷᱤᱠ ᱜᱮᱭᱟ᱾ ᱦᱮᱸ? ᱚᱠᱟᱨᱮ? ᱟᱪᱪᱷᱟ᱾ ᱡᱟᱦᱟᱸ ᱤᱧ ᱛᱟᱭᱚᱢ ᱨᱮ ᱱᱚᱣᱟ ᱜᱟᱡᱟᱲ ᱯᱮ ᱧᱮᱞ ᱧᱟᱢᱮᱜᱼᱟ, ᱱᱚᱰᱮ ᱫᱚ ᱢᱟᱲᱟᱝ ᱯᱷᱟᱫᱟ ᱜᱮ ᱛᱟᱦᱮᱸ ᱠᱟᱱᱟ᱾ ᱱᱚᱛᱮ ᱩᱞ ᱫᱟᱨᱮ ᱢᱮᱱᱟᱜᱼᱟ, ᱱᱚᱛᱮ ᱦᱚᱸ ᱩᱞ ᱫᱟᱨᱮ ᱢᱤᱫᱴᱟᱝ ᱢᱮᱱᱟᱜᱼᱟ᱾ ᱱᱚᱣᱟ ᱤᱧ ᱛᱟᱭᱚᱢ ᱯᱟᱹᱪᱷᱞᱟᱹ ᱥᱮᱫ ᱨᱮᱫᱚ ᱨᱟᱡᱟ ᱦᱟᱹᱛᱤ ᱠᱚ ᱟᱨ ᱥᱟᱫᱚᱢ ᱠᱚ ᱱᱚᱰᱮ ᱫᱚᱦᱚ ᱠᱚ ᱛᱟᱦᱮᱱᱟᱭ᱾ ᱟᱡ ᱨᱮᱱ ᱦᱟᱹᱛᱤ ᱥᱟᱫᱚᱢ ᱠᱚ ᱱᱚᱰᱮ ᱫᱚᱭ ᱫᱚᱦᱚ ᱠᱚ ᱛᱟᱦᱮᱱᱟ᱾ ᱴᱷᱤᱠ ᱜᱮᱭᱟ, ᱱᱚᱝᱠᱟ ᱧᱮᱞᱚᱜ ᱠᱟᱱᱟ᱾ ᱟᱨ ᱱᱚᱜᱼᱚ ᱱᱟ ᱜᱮ ᱱᱟᱦᱟᱜ ᱨᱟᱡᱟᱣᱟᱜ ᱚᱲᱟᱜ ᱠᱟᱱᱟ᱾ ᱱᱚᱣᱟ ᱚᱲᱟᱜ ᱨᱮᱫᱚᱭ ᱛᱟᱦᱮᱸ ᱠᱟᱱᱟ ᱡᱚᱜᱽᱫᱤᱥ ᱪᱚᱱᱫᱨᱚ ᱰᱷᱟᱞᱟᱜ ᱚᱲᱟᱜ ᱠᱟᱱᱟ᱾ ᱡᱚᱜᱽᱫᱤᱥ ᱪᱚᱱᱫᱨᱚ ᱰᱷᱟᱞᱟᱜ ᱚᱲᱟᱜ ᱠᱟᱱᱟ ᱱᱚᱣᱟ ᱫᱚ᱾ ᱟᱨ ᱧᱮᱞᱮᱫ ᱜᱮᱭᱟ ᱯᱮ, ᱫᱮᱠᱷᱟᱣ ᱯᱮ ᱠᱟᱱ ᱛᱟᱵᱚᱱᱟᱹᱧ ᱱᱟᱦᱟᱜ᱾ ᱟᱨ ᱱᱚᱰᱮᱱᱟᱜ ᱢᱚᱥᱛ ᱢᱚᱥᱛ ᱯᱞᱮᱥ ᱤᱧ ᱫᱮᱠᱷᱟᱣ ᱯᱮ ᱠᱟᱱ ᱛᱟᱦᱮᱱᱟ, ᱡᱟᱦᱟᱸ ᱫᱚ ᱥᱮᱫᱟᱭ ᱩᱱᱤ ᱨᱟᱡᱟᱭ ᱪᱮᱫ ᱠᱚ ᱪᱤᱠᱟᱹᱭ ᱛᱟᱦᱮᱱᱟ ᱱᱟᱦᱟᱜ, ᱚᱠᱟ ᱠᱚᱨᱮ ᱪᱮᱫ ᱠᱚ ᱪᱤᱠᱟᱹ ᱟᱠᱟᱫ ᱛᱟᱦᱮᱱᱟ᱾ ᱧᱮᱞᱮᱫ ᱜᱮᱭᱟ ᱯᱮ ᱤᱧ ᱛᱟᱭᱚᱢ ᱨᱮ ᱛᱤᱱᱟᱹᱜ ᱢᱚᱥᱛ ᱛᱟᱦᱮᱸ ᱠᱟᱱᱟ ᱥᱮᱫᱟᱭ᱾ ᱟᱨ ᱱᱚᱰᱮ ᱫᱷᱟᱞᱵᱷᱩᱢ ᱟᱨ ᱡᱟᱢᱵᱚᱱᱤ ᱡᱚᱢᱤᱱᱫᱟᱨᱤ ᱨᱮ ᱟᱡ ᱮ ᱥᱟᱥᱚᱱ ᱛᱟᱦᱮᱱᱟ, ᱠᱷᱟᱡᱽᱱᱟᱭ ᱠᱟᱴ ᱛᱟᱦᱮᱱᱟ᱾ ᱜᱷᱟᱴᱥᱤᱞᱟᱹ ᱮᱨᱤᱭᱟ ᱟᱨ ᱡᱟᱢᱵᱚᱱᱤ ᱮᱨᱤᱭᱟ ᱨᱤᱱᱤᱡ ᱨᱟᱡᱟᱭ ᱛᱟᱦᱮᱸ ᱠᱟᱱᱟ᱾ ᱴᱷᱤᱠ ᱜᱮᱭᱟ, ᱤᱱᱟᱹᱜ ᱜᱮ ᱢᱚᱦᱚᱞ ᱠᱟᱱᱟ, ᱡᱚᱜᱽᱫᱤᱥ ᱪᱚᱱᱫᱨᱚ ᱰᱷᱟᱞᱟᱜ ᱢᱚᱦᱚᱞ ᱠᱟᱱ ᱛᱟᱭᱟ᱾ ᱯᱩᱨᱟᱹ ᱠᱷᱟᱸᱰᱦᱟᱨ ᱵᱮᱱᱟᱣ ᱪᱟᱵᱟ ᱟᱠᱟᱱᱟ᱾ ᱱᱚᱣᱟ ᱠᱚᱫᱚ ᱦᱩᱱᱟᱹᱝ ᱥᱚᱨᱠᱟᱨ ᱦᱤᱥᱴᱳᱨᱤᱠᱟᱞ ᱯᱞᱮᱥ ᱵᱟᱧᱪᱟᱣ ᱫᱚᱦᱚ ᱨᱮᱱᱟᱜ ᱮ ᱪᱮᱥᱴᱟ ᱠᱮᱭᱟ ᱦᱩᱱᱟᱹᱝ᱾ ᱨᱟᱡᱟ ᱢᱟᱦᱟᱨᱟᱡᱟ ᱠᱚᱣᱟᱜ ᱩᱯᱨᱩᱢ ᱠᱟᱱᱟ, ᱱᱚᱣᱟ ᱜᱮ ᱛᱟᱠᱚ ᱟᱠᱚᱣᱟᱜ ᱩᱯᱨᱩᱢ ᱠᱟᱱ ᱛᱟᱠᱚᱣᱟ, ᱵᱟᱧᱪᱟᱣ ᱫᱚᱦᱚ ᱫᱚᱨᱠᱟᱨ ᱠᱟᱱ ᱛᱟᱦᱮᱱᱟ ᱦᱩᱱᱟᱹᱝ᱾ ᱧᱮᱞᱟ ᱵᱚᱱ ᱵᱷᱤᱛᱤᱨ ᱟᱨ ᱪᱮᱫ ᱞᱮᱠᱟ ᱢᱮᱱᱟᱜᱼᱟ᱾ ᱟᱫᱚ ᱦᱟᱱᱛᱮ ᱯᱟᱨᱚᱢᱮᱱᱟ᱾ ᱚᱱᱠᱟ ᱨᱩᱢ ᱛᱟᱦᱮᱸ ᱠᱟᱱᱟ ᱥᱮᱫᱟᱭ᱾ ᱠᱷᱟᱸᱰᱦᱟᱨ ᱯᱩᱨᱟᱹ ᱵᱮᱱᱟᱣ ᱪᱟᱵᱟ ᱟᱠᱟᱱᱟ᱾ ᱱᱚᱣᱟ ᱫᱚ ᱪᱮᱫ ᱚᱲᱟᱜ ᱠᱟᱱᱟᱭ ᱞᱟᱹᱭᱮᱜᱼᱟ? ᱱᱚᱣᱟ ᱫᱚ ᱪᱮᱫ ᱚᱲᱟᱜ ᱠᱟᱱᱟᱭ ᱞᱟᱹᱭᱮᱫ ᱛᱟᱦᱮᱱᱟ? ᱱᱚᱣᱟ? ᱦᱳᱭ᱾ ᱱᱚᱣᱟ ᱫᱚ ᱪᱮᱫ ᱚᱲᱟᱜ, ᱪᱮᱫ ᱚᱲᱟᱜ ᱠᱚ ᱞᱟᱹᱭ ᱠᱮᱜᱼᱟ? ᱱᱚᱣᱟ ᱫᱚ ᱫᱟᱥᱤ᱾ ᱫᱟᱥᱤ ᱠᱚᱣᱟᱜ? ᱫᱟᱥᱤ ᱠᱚᱣᱟᱜ᱾ ᱟᱪᱪᱷᱟ, ᱟᱪᱪᱷᱟ᱾ ᱡᱟᱦᱟᱸ ᱩᱱᱠᱩ ᱤᱭᱟᱹ ᱨᱟᱡᱟ ᱨᱮᱱ ᱠᱚ ᱫᱮᱠᱷᱵᱷᱟᱞ ᱠᱚᱣᱟ, ᱨᱟᱡᱟ᱾ ᱟᱪᱪᱷᱟ, ᱟᱪᱪᱷᱟ, ᱟᱪᱪᱷᱟ᱾ ᱤᱭᱟᱹ ᱠᱚ, ᱦᱮᱸ᱾ ᱟᱪᱪᱷᱟ, ᱟᱪᱪᱷᱟ᱾ ᱟᱪᱪᱷᱟ᱾ ᱟᱨ ᱚᱸᱰᱮ ᱫᱚ ᱵᱷᱤᱛᱤᱨ ᱨᱮ ᱥᱩᱨᱟᱝ ᱛᱟᱦᱮᱸ ᱠᱟᱱᱟ ᱞᱟᱹᱭ ᱠᱮᱜᱼᱟ᱾ ᱚᱠᱟᱨᱮ ᱥᱩᱨᱟᱝ ᱛᱟᱦᱮᱸ ᱠᱟᱱᱟ? ᱦᱟᱱᱮ ᱦᱟᱸᱰᱮ᱾ ᱱᱚᱰᱮ ᱥᱩᱨᱟᱝ ᱛᱟᱦᱮᱸ ᱠᱟᱱᱟ? ᱱᱚᱣᱟ ᱡᱟᱭᱜᱟ ᱨᱮ? ᱦᱳᱭ, ᱦᱟᱱᱮ ᱦᱟᱸᱰᱮ, ᱦᱟᱱᱮ ᱦᱟᱸᱰᱮ, ᱦᱟᱱᱮ ᱦᱟᱸᱰᱮ᱾ ᱟᱪᱪᱷᱟ, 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 ᱟᱪᱪᱷᱟ᱾ ᱚᱱᱛᱮ ᱦᱚᱲ ᱠᱚ ᱪᱟᱞᱟᱣ ᱵᱟᱲᱟ ᱟᱠᱟᱱ ᱜᱮᱭᱟ ᱥᱮ ᱵᱟᱝ? ᱪᱟᱞᱟᱣ ᱞᱮᱱ ᱛᱟᱦᱮᱱᱟᱞᱤᱧ ᱟᱹᱞᱤᱧ᱾ ᱦᱮᱸ, ᱪᱟᱞᱟᱣ ᱞᱮᱱ ᱛᱟᱦᱮᱱᱟ ᱵᱤᱱ? ᱦᱳᱭ᱾ ᱦᱟᱯᱮ ᱧᱮᱞ ᱟᱹᱜᱩ ᱞᱮᱜᱮ᱾ ᱟᱪᱪᱷᱟ, ᱱᱚᱰᱮ ᱥᱩᱨᱟᱹᱝ ᱛᱟᱦᱮᱸ ᱠᱟᱱᱟ᱾ ᱦᱳᱭ, ᱵᱷᱩᱜᱟᱹᱜ ᱱᱚᱰᱮ ᱫᱚ᱾ ᱟᱪᱪᱷᱟ, ᱵᱷᱤᱛᱤᱨ ᱨᱮ ᱟᱪᱪᱷᱟ᱾ ᱟᱨᱦᱚᱸ ᱚᱲᱟᱜ ᱢᱮᱱᱟᱜᱼᱟ᱾ ᱵᱷᱤᱛᱤᱨ ᱨᱮ ᱟᱨᱦᱚᱸ ᱚᱲᱟᱜ ᱢᱮᱱᱟᱜᱼᱟ? ᱦᱳᱭ, ᱚᱱᱠᱟ ᱛᱮ ᱞᱟᱹᱭᱮᱜᱼᱟ᱾ ᱟᱪᱪᱷᱟ᱾ ᱚᱱᱛᱮ ᱚᱠᱟ ᱥᱚᱨᱱᱚ ᱨᱮᱠᱷᱟ, ᱚᱠᱟ ᱥᱮᱫ ᱪᱚ ᱚᱸᱰᱮ᱾ ᱟᱪᱪᱷᱟ, ᱟᱪᱪᱷᱟ, ᱟᱪᱪᱷᱟ᱾ ᱟᱪᱪᱷᱟ᱾ ᱡᱟᱦᱟᱸ ᱤᱧ ᱛᱟᱭᱚᱢ ᱨᱮᱯᱮ ᱧᱮᱞ ᱧᱟᱢᱮᱜᱼᱟ, ᱱᱚᱜᱼᱚ ᱱᱚᱣᱟ ᱡᱟᱭᱜᱟ ᱨᱮᱫᱚ ᱢᱤᱫᱴᱟᱝ ᱪᱮᱫ ᱛᱟᱦᱮᱸ ᱠᱟᱱᱟ? ᱥᱩᱨᱟᱹᱝ ᱛᱟᱦᱮᱸ ᱠᱟᱱᱟ, ᱥᱩᱨᱟᱹᱝ᱾ ᱱᱚᱣᱟ ᱡᱟᱭᱜᱟ ᱫᱚ ᱢᱤᱫᱴᱟᱝ ᱥᱩᱨᱟᱹᱝ ᱛᱟᱦᱮᱸ ᱠᱟᱱᱟ ᱟᱨ ᱱᱚᱣᱟ ᱫᱚ ᱜᱩᱯᱛ ᱥᱩᱨᱟᱹᱝ ᱛᱟᱦᱮᱸ ᱠᱟᱱᱟ᱾ ᱢᱟᱱ ᱞᱚ ᱡᱩᱫᱤ ᱱᱚᱣᱟ ᱨᱟᱡᱽᱢᱚᱦᱚᱞ ᱨᱮ ᱡᱩᱫᱤ ᱵᱟᱦᱨᱤ ᱟᱠᱨᱚᱢᱚᱬᱠᱟᱨᱤ ᱠᱚᱠᱚ ᱦᱤᱡᱩᱜ ᱟᱠᱚ, ᱡᱟᱦᱟᱸ ᱠᱚᱨᱮ ᱠᱷᱚᱱ ᱜᱮ ᱟᱠᱨᱚᱢᱚᱬ ᱟᱠᱚ, ᱮᱱᱠᱷᱟᱱ ᱱᱚᱜᱼᱚ ᱱᱚᱰᱮ ᱢᱤᱫᱴᱟᱝ ᱥᱩᱨᱟᱹᱝ ᱛᱟᱦᱮᱸ ᱠᱟᱱᱟ, ᱚᱱᱟ ᱥᱩᱨᱟᱹᱝ ᱠᱷᱚᱱ ᱨᱟᱡᱟ ᱢᱚᱦᱟᱨᱟᱡᱟ ᱛᱟᱵ ᱠᱟᱛᱮᱫ ᱞᱟᱹᱭᱮᱫ ᱟᱠᱚ, ᱟᱪᱪᱷᱟ, ᱱᱚᱣᱟ ᱡᱟᱦᱟᱸᱧ ᱞᱟᱹᱭ ᱟᱯᱮ ᱠᱟᱱᱟ ᱥᱮ, ᱱᱚᱣᱟ ᱨᱟᱡᱽᱢᱚᱦᱚᱞ ᱡᱟᱦᱟᱸ ᱢᱮᱱᱟᱜᱼᱟ, ᱱᱚᱣᱟ ᱨᱟᱡᱽᱢᱚᱦᱚᱞ ᱫᱚ ᱥᱩᱵᱚᱨᱱᱚᱨᱮᱠᱷᱟ ᱱᱚᱫᱤ ᱠᱤᱱᱟᱨᱮ ᱩᱛᱟᱹᱨ ᱢᱮᱱᱟᱜᱼᱟ᱾ ᱥᱩᱵᱚᱨᱱᱚᱨᱮᱠᱷᱟ ᱱᱚᱫᱤ ᱠᱤᱱᱟᱨᱮ ᱢᱮᱱᱟᱜᱼᱟ᱾ ᱟᱨ ᱱᱚᱣᱟ ᱡᱟᱦᱟᱸ ᱨᱮ ᱱᱚᱰᱮ ᱥᱩᱨᱟᱹᱝ ᱛᱟᱦᱮᱸ ᱠᱟᱱᱟ, ᱥᱩᱨᱟᱹᱝ᱾ अच्छा, हाँ। अच्छा, इधर गड्ढा है। ᱟᱪᱪᱷᱟ, ᱟᱪᱪᱷᱟ, ᱟᱪᱪᱷᱟ᱾ ᱱᱚᱰᱮ ᱰᱷᱚᱰᱟ, ᱟᱹᱰᱤ ᱢᱟᱨᱟᱝ ᱰᱷᱚᱰᱟ ᱛᱟᱦᱮᱸ ᱠᱟᱱᱟ, ᱱᱚᱰᱮ ᱠᱷᱚᱱ ᱥᱩᱨᱟᱹᱝ ᱵᱮᱱᱟᱣ ᱟᱠᱟᱱ ᱛᱟᱦᱮᱱᱟ ᱟᱨ ᱱᱚᱰᱮ ᱠᱷᱚᱱ ᱰᱟᱭᱨᱮᱠᱴ ᱦᱟᱸᱰᱮ ᱥᱩᱵᱚᱨᱱᱚᱨᱮᱠᱷᱟ ᱱᱚᱫᱤ ᱥᱮᱫ ᱨᱮ ᱚᱰᱚᱠ ᱟᱠᱟᱱ ᱛᱟᱦᱮᱱᱟ ᱚᱱᱟ ᱥᱩᱨᱟᱹᱝ ᱫᱚ᱾ ᱟᱨ ᱱᱚᱰᱮ ᱫᱚ ᱜᱩᱯᱛ ᱨᱟᱥᱛᱟ ᱠᱟᱱ ᱛᱟᱦᱮᱱᱟ, ᱡᱟᱦᱟᱸ ᱞᱮᱠᱟ ᱟᱠᱨᱚᱢᱚᱬᱠᱟᱨᱤ ᱠᱚᱠᱚ ᱦᱤᱡᱩᱜᱼᱟ, ᱮᱱᱠᱷᱟᱱ ᱫᱚ ᱱᱚᱣᱟ ᱜᱩᱯᱛ ᱨᱟᱥᱛᱟ ᱛᱮᱠᱚ ᱧᱤᱨ ᱡᱚᱝ ᱛᱟᱦᱮᱱᱟᱠᱚ᱾ ᱟᱨ ᱦᱮᱸ? ᱱᱚᱣᱟ ᱪᱮᱫ ᱚᱵᱥᱮᱥ ᱯᱮ ᱧᱟᱢ? ᱪᱮᱫ ᱠᱚᱪᱚ᱾ ᱟᱨᱤᱧ ᱫᱮᱠᱷᱟᱣ ᱟᱯᱮ ᱠᱟᱱ ᱛᱟᱵᱚᱱᱟ ᱦᱟᱸᱜ ᱱᱚᱰᱮᱱᱟᱜ ᱪᱮᱫ ᱪᱮᱫ ᱡᱤᱱᱤᱥ ᱠᱚ ᱢᱮᱱᱟᱜᱼᱟ᱾ ᱟᱨ ᱮᱴᱷᱮᱱ ᱢᱩᱨᱛᱤ ᱨᱟᱠᱷᱛᱚ᱾ ᱡᱟᱦᱟᱸ ᱱᱚᱣᱟ ᱠᱷᱚᱞ ᱯᱮ ᱧᱮᱞ ᱧᱟᱢᱮᱫᱼᱟ, ᱱᱚᱰᱮ ᱠᱷᱚᱱ ᱜᱮ ᱥᱩᱨᱟᱹᱝ ᱵᱮᱱᱟᱣ ᱟᱠᱟᱱ ᱛᱟᱦᱮᱱᱟ ᱟᱨ ᱱᱚᱣᱟ ᱥᱩᱨᱟᱹᱝ ᱚᱰᱚᱠ ᱟᱠᱟᱱ ᱛᱟᱦᱮᱱᱟ ᱰᱟᱭᱨᱮᱠᱴ ᱥᱩᱵᱚᱨᱱᱚᱨᱮᱠᱷᱟ ᱱᱚᱫᱤ ᱠᱤᱱᱟᱨᱮ ᱨᱮ᱾ ᱟᱪᱪᱷᱟ, ᱟᱪᱪᱷᱟ᱾ ᱯᱩᱨᱟᱹ ᱱᱚᱣᱟ ᱠᱷᱟᱸᱰᱦᱟᱨ ᱵᱮᱱᱟᱣ ᱪᱟᱵᱟ ᱟᱠᱟᱱᱟ ᱟᱨ ᱱᱚᱣᱟ ᱡᱟᱭᱜᱟ ᱨᱮᱫᱚ ᱜᱩᱯᱛ ᱨᱟᱥᱛᱟ ᱥᱩᱨᱟᱹᱝ ᱠᱚ ᱵᱮᱱᱟᱣ ᱞᱮᱫ ᱛᱟᱦᱮᱱᱟ ᱨᱟᱡᱟ ᱡᱚᱜᱽᱫᱤᱥ ᱪᱚᱱᱫᱨᱚ᱾ ᱴᱷᱤᱠ ᱜᱮᱭᱟ, ᱟᱨᱵᱚᱱ ᱧᱮᱞ ᱞᱮᱜᱮ ᱱᱟᱦᱟᱜ᱾ ᱚᱠᱟ ᱡᱟᱭᱜᱟ ᱨᱮ ᱢᱩᱨᱛᱤ? ᱟᱪᱪᱷᱟ, ᱟᱪᱪᱷᱟ, ᱟᱪᱪᱷᱟ᱾ ᱱᱚᱣᱟ ᱡᱟᱭᱜᱟ ᱡᱟᱦᱟᱸ ᱯᱮ ᱧᱮᱞ ᱧᱟᱢᱮᱫᱼᱟ, ᱱᱚᱣᱟ ᱯᱮ ᱧᱮᱞ ᱧᱟᱢᱮᱫ ᱜᱮᱭᱟ? এগুলা না পুরা ইয়ে ছিল, এগুলা ঘরগুলা নাই দেখছো, এগুলা না পুরো ভেঙে গেছে, এরকম মূর্তি রাখতো এখানে, এগুলা ওইগুলো ভাঙে গেছে। ᱟᱪᱪᱷᱟ, ᱟᱪᱪᱷᱟ᱾ মূর্তি রাখতো, ওইরকম সাজাওয়াট দেখেছেন? ᱟᱪᱪᱷᱟ, ᱟᱪᱪᱷᱟ᱾ ᱱᱚᱣᱟ ᱡᱟᱭᱜᱟ ᱨᱮᱫᱚ ᱢᱩᱨᱛᱤ ᱠᱚ ᱫᱚᱦᱚ ᱠᱚ ᱛᱟᱦᱮᱱᱟᱠᱚ᱾ ᱧᱮᱞᱮᱫ ᱜᱮᱭᱟ ᱯᱮ᱾ ᱟᱨ ᱯᱩᱨᱟᱹ ᱱᱚᱣᱟ ᱥᱟᱯ ᱥᱟᱯᱷᱟᱭ ᱫᱚᱨᱠᱟᱨ ᱠᱟᱱ ᱛᱟᱦᱮᱱᱟ ᱦᱩᱱᱟᱹᱝ᱾ ᱟᱨ ᱱᱚᱣᱟ ᱦᱤᱥᱴᱳᱨᱤᱠᱟᱞ ᱯᱞᱮᱥ ᱠᱟᱱᱟ᱾ ᱟᱨ ᱱᱚᱣᱟ ᱡᱟᱭᱜᱟ ᱡᱟᱦᱟᱸ ᱯᱮ ᱧᱮᱞ ᱧᱟᱢ, ᱚᱱᱟ ᱫᱚ ᱨᱟᱡᱟ ᱟᱨ ᱨᱟᱹᱱᱤ ᱫᱮᱠᱷᱵᱷᱟᱞ ᱞᱟᱹᱜᱤᱫ ᱫᱟᱥᱤ ᱠᱚᱠᱚ ᱛᱟᱦᱮᱸ ᱠᱟᱱᱟ ᱠᱚ ᱱᱚᱣᱟ ᱚᱲᱟᱜ ᱨᱮᱫᱚ᱾ ᱵᱟᱜᱟᱱ᱾ ᱟᱪᱪᱷᱟ᱾ ᱧᱮᱞᱮᱫ ᱯᱮ, ᱯᱩᱨᱟᱹ ᱠᱷᱟᱸᱰᱦᱟᱨ ᱵᱮᱱᱟᱣ ᱪᱟᱵᱟ ᱟᱠᱟᱱᱟ, ᱠᱷᱟᱸᱰᱦᱟᱨ ᱪᱟᱵᱟ ᱟᱠᱟᱱᱟ᱾ अच्छा, कौन सा जेल घर था? वो वाला भी। अच्छा, ये वाला सामने जो दिख रहा है, ये वाला जेल घर था। हाँ, फुटाला घर था। अच्छा, अच्छा। और ये वाला क्या चीज़ के लिए बना हुआ है? क्या, ये क्या है? राजा रानी स्नान करता था, गुलाब फूल छीट देता था। अच्छा, अच्छा, अच्छा। राजा बैठता था, एक तरफ रानी, वहाँ से पानी लेके आता था। और ये जो है ना, अच्छा, अच्छा। पूरा लकड़ी का घेराव। ᱟᱪᱪᱷᱟ, ᱟᱪᱪᱷᱟ᱾ ᱡᱟᱦᱟᱸ ᱱᱚᱣᱟ ᱯᱮ ᱧᱮᱞ ᱧᱟᱢᱮᱫᱼᱟ, ᱱᱚᱜᱼᱚ ᱱᱟ ᱡᱟᱭᱜᱟ ᱨᱮᱫᱚ ᱫᱟᱜ ᱛᱟᱦᱮᱱ ᱛᱟᱦᱮᱱᱟ ᱟᱨ ᱫᱟᱜ ᱪᱮᱛᱟᱱ ᱨᱮ ᱵᱟᱦᱟ ᱠᱚ ᱛᱟᱦᱮᱱ ᱛᱟᱦᱮᱱᱟ ᱟᱨ ᱱᱚᱣᱟ ᱡᱟᱭᱜᱟ ᱨᱮ ᱨᱟᱡᱟ ᱟᱨ ᱨᱟᱹᱱᱤ ᱠᱤᱱ ᱩᱢᱩᱜ ᱛᱟᱦᱮᱱᱟ ᱠᱤᱱ, ᱠᱷᱮᱞᱰᱩ ᱵᱟᱲᱟᱭ ᱛᱟᱦᱮᱱᱟ ᱠᱤᱱ ᱚᱱᱟ ᱡᱟᱭᱜᱟ ᱨᱮᱜᱮ᱾ और ये वाला क्या था इतना बड़ा स्पेस में? मतलब वो जो, ये भी बागान था रानी का। अच्छा, बागान था। उसके बाद ना और कोर्ट हो गया, जैसे राजा मर गया ना। अच्छा, अच्छा। खजाना कोर्ट नहीं बोलता है। हाँ, हाँ, हाँ। पहले तो राजा था तो उसका जगह में आता था। अच्छा, राजा मरने का बाद ना तो खजाना कोर्ट हो गया, अपना अपना जगह। अच्छा, अच्छा, अच्छा। तो ये उठ के अभी चले गया फुलपाल, फुलडुंगरी। अच्छा, फुलडुंगरी। हाँ। अच्छा। ज़्यादा साल नहीं हो रहा, हो गया आपका कम से कम 12-13 साल हो रहा है उसके। हाँ, हाँ, हाँ। डुंगरी चले गया। हाँ, फुलडुंगरी उस पार में बना हुआ है अभी। ये राजा का कुआं है, राजा का। ᱟᱪᱪᱷᱟ, ᱨᱟᱡᱟ ᱠᱟ ᱠᱩᱣᱟ ᱛᱷᱟ᱾ ᱱᱚᱣᱟ ᱡᱟᱦᱟᱸ ᱯᱮ ᱧᱮᱞ ᱧᱟᱢᱮᱫᱼᱟ, ᱱᱚᱣᱟ ᱫᱚ ᱨᱟᱡᱟᱣᱟᱜ ᱠᱩᱧ ᱛᱟᱦᱮᱸ ᱠᱟᱱᱟ ᱟᱨ ᱱᱚᱰᱮ ᱠᱷᱚᱱ ᱜᱮ ᱫᱟᱜ ᱠᱚ ᱤᱫᱤ ᱛᱟᱦᱮᱱᱟ ᱟᱨ ᱱᱚᱜᱼᱚ ᱱᱟ ᱡᱟᱭᱜᱟ ᱨᱮᱠᱚ ᱯᱮᱨᱮᱡ ᱛᱟᱦᱮᱱᱟ ᱟᱨ ᱱᱚᱰᱮ ᱜᱮᱠᱚ ᱨᱟᱡᱟ ᱟᱨ ᱨᱟᱹᱱᱤ ᱠᱤᱱ ᱩᱢᱩᱜ ᱛᱟᱦᱮᱱᱟ ᱠᱤᱱ᱾ ᱱᱚᱜᱼᱚ ᱱᱟ ᱡᱟᱭᱜᱟ ᱡᱟᱦᱟᱸ ᱯᱮ ᱧᱮᱞ ᱧᱟᱢᱮᱫᱼᱟ᱾ ᱟᱨ ᱱᱚᱣᱟ ᱯᱩᱨᱟᱹ ᱜᱟᱨᱰᱮᱱ ᱛᱟᱦᱮᱸ ᱠᱟᱱᱟ, ᱵᱟᱜᱤᱪᱟ ᱛᱟᱦᱮᱸ ᱠᱟᱱᱟ᱾ ᱟᱨ ᱱᱚᱣᱟ ᱮᱨᱤᱭᱟ ᱨᱮ ᱨᱟᱡᱟ ᱟᱨ ᱨᱟᱹᱱᱤ ᱠᱤᱱ ᱫᱟᱬᱟ ᱵᱟᱲᱟᱭ ᱛᱟᱦᱮᱱᱟ ᱠᱤᱱ, ᱢᱟᱥᱛᱤ ᱵᱟᱲᱟᱭ ᱛᱟᱦᱮᱱᱟ ᱠᱤᱱ᱾ ᱟᱨ ᱡᱟᱦᱟᱸ ᱱᱚᱣᱟ ᱯᱮ ᱧᱮᱞ ᱧᱟᱢᱟ, ᱱᱚᱰᱮ ᱫᱚ ᱚᱱᱟ ᱦᱚᱸ ᱡᱮᱞ ᱚᱲᱟᱜ ᱜᱮ ᱛᱟᱦᱮᱸ ᱠᱟᱱᱟ᱾ ᱯᱩᱨᱟᱹ ᱠᱷᱟᱸᱰᱦᱟᱨ ᱵᱮᱱᱟᱣ ᱪᱟᱵᱟ ᱟᱠᱟᱱᱟ, ᱯᱩᱨᱟᱹᱯᱩᱨᱤ ᱠᱷᱟᱸᱰᱦᱟᱨ ᱵᱮᱱᱟᱣ ᱪᱟᱵᱟ ᱟᱠᱟᱱᱟ᱾ ᱱᱚᱣᱟ ᱫᱚ ᱦᱩᱱᱟᱹᱝ ᱦᱤᱥᱴᱳᱨᱤᱠᱟᱞ ᱯᱞᱮᱥ ᱠᱟᱱᱟ, ᱵᱟᱧᱪᱟᱣ ᱫᱚᱦᱚ ᱫᱚᱨᱠᱟᱨ ᱠᱟᱱ ᱛᱟᱦᱮᱱ ᱦᱩᱱᱟᱹᱝ᱾ ᱟᱨᱦᱚᱸᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ᱾ ᱫᱟᱜ ᱢᱮᱱᱟᱜᱼᱟ ᱥᱮ ᱵᱟᱝ ᱱᱚᱰᱮ? ᱢᱮᱱᱟᱜᱼᱟ, ᱟᱹᱰᱤ ᱞᱟᱛᱟᱨ ᱨᱮ᱾ ᱟᱹᱰᱤ ᱞᱟᱛᱟᱨ ᱨᱮ, ᱟᱹᱰᱤ ᱞᱟᱛᱟᱨ ᱨᱮ᱾ ᱯᱷᱳᱱ ᱠᱚ ᱧᱩᱨ ᱵᱚᱱᱟ᱾ ᱟᱪᱪᱷᱟ, ᱟᱪᱪᱷᱟ, ᱢᱚᱴᱚᱨ ᱠᱚ ᱵᱟᱹᱭᱥᱟᱹᱣ ᱠᱟᱜ ᱠᱟᱱᱟ᱾ ᱱᱮᱛᱟᱨ ᱫᱚ ᱢᱚᱴᱚᱨ ᱛᱮᱠᱚ ᱨᱟᱠᱟᱵᱮᱜᱼᱟ ᱠᱚ᱾ ᱥᱮᱫᱟᱭ ᱫᱚ ᱢᱚᱴᱚᱨ ᱛᱟᱦᱮᱸ ᱠᱟᱱᱟ ᱥᱮ ᱵᱟᱭ ᱛᱟᱦᱮᱸ ᱠᱟᱱᱟ ᱨᱟᱡᱟ ᱢᱚᱦᱟᱨᱟᱡᱟ ᱴᱟᱭᱤᱢ ᱨᱮᱫᱚ? ᱧᱮᱞ ᱠᱮᱜᱼᱟ ᱯᱮ, ᱱᱚᱜᱼᱚ ᱱᱚᱝᱠᱟ ᱛᱟᱦᱮᱸ ᱠᱟᱱᱟ᱾ ᱵᱷᱤᱛᱤᱨ ᱨᱮᱱᱟᱜ ᱱᱟᱡᱟᱨᱟ᱾ ᱟᱪᱪᱷᱟ, ᱵᱷᱤᱛᱤᱨ ᱨᱮᱱᱟᱜ ᱪᱟᱹᱵᱤ ᱟᱠᱟᱫ ᱠᱚ, ᱵᱷᱤᱛᱤᱨ ᱨᱮᱱᱟᱜ ᱱᱟᱡᱟᱨᱟ ᱱᱚᱜᱼᱚ ᱱᱚᱝᱠᱟ ᱢᱮᱱᱟᱜᱼᱟ᱾ ᱵᱷᱤᱛᱤᱨ ᱫᱚ ᱟᱥᱮᱱ ᱵᱚᱱᱟ ᱥᱮ ᱵᱟᱭ ᱟᱥᱮᱱ ᱵᱚᱱᱟ? ᱵᱷᱤᱛᱤᱨ ᱫᱚ ᱤᱫᱤ ᱵᱚᱱᱟ ᱥᱮ ᱵᱟᱭ ᱤᱫᱤ ᱵᱚᱱᱟ?